ᱥᱟᱱᱟᱢ ᱠᱚ ᱡᱚᱦᱟᱨ᱾ ᱤᱧ ᱜᱮ ᱟᱯᱮ ᱥᱟᱶ ᱨᱮ ᱱᱤᱛᱚᱜ ᱢᱤᱱᱟᱹᱧᱟ ᱵᱷᱟᱜᱽᱢᱟᱛ ᱢᱩᱨᱢᱩ, ᱟᱨ ᱟᱯᱮ ᱱᱤᱛᱚᱜ ᱥᱟᱱᱟᱢ ᱠᱚᱯᱮ ᱧᱮᱞᱮᱫ ᱛᱟᱵᱚᱱᱟ ᱤᱧᱟᱹᱜ ᱱᱚᱣᱟ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮᱞᱟᱵᱚᱱ ᱥᱟᱱᱟᱢ ᱵᱚᱭᱦᱟ ᱢᱤᱥᱤ ᱠᱚ ᱤᱧᱟᱹᱜ ᱱᱚᱣᱟ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱨᱮ ᱥᱟᱹᱜᱩᱱ ᱟᱛᱟᱝ ᱫᱟᱨᱟᱢ ᱥᱟᱶᱛᱮ ᱟᱯᱮ ᱥᱟᱱᱟᱢ ᱠᱚ ᱞᱟᱹᱜᱤᱫ ᱫᱚᱦᱲᱟ ᱛᱮ ᱤᱧ ᱥᱮᱫ ᱠᱷᱚᱱ ᱜᱩᱱᱢᱟᱱ ᱞᱟᱥᱟᱬᱦᱮᱫ ᱜᱚᱰ ᱡᱚᱦᱟᱨ᱾ ᱛᱮᱦᱮᱧ ᱫᱚ ᱥᱟᱱᱟᱢ ᱠᱚᱧ ᱵᱟᱲᱟᱭ ᱦᱚᱪᱚ ᱯᱮ ᱛᱟᱵᱚᱱᱟ, ᱵᱷᱟᱨᱚᱛ ᱡᱟᱠᱟᱛ ᱥᱟᱱᱛᱟᱲ ᱥᱟᱶᱛᱟ ᱩᱛᱱᱟᱹᱣ ᱜᱟᱶᱛᱟ ᱟᱨ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ ᱦᱚᱛᱮᱛᱮ ᱜᱩᱲᱟᱵᱟᱱᱫᱟ ᱢᱩᱞᱩᱠ ᱨᱮᱱᱟᱜ ᱥᱤᱢ ᱯᱩᱨᱟᱹ ᱦᱟᱴ ᱴᱟᱺᱰᱤ ᱨᱮ ᱥᱟᱨ ᱥᱟᱹᱜᱩᱱ ᱮᱱ ᱢᱤᱫ ᱫᱩᱯᱲᱩᱵ ᱨᱮᱱᱟᱜ ᱠᱷᱚᱵᱚᱨ᱾ ᱱᱚᱣᱟ ᱫᱩᱯᱲᱩᱵ ᱫᱚ ᱪᱟᱞᱟᱣᱮᱱ ᱤᱝᱨᱮᱡᱤ ᱢᱟᱹᱦᱤᱛ 19/9/2021 ᱥᱤᱸᱜᱮ ᱢᱟᱦᱟ ᱦᱤᱞᱳᱜ ᱦᱩᱭ ᱥᱟᱹᱛ ᱮᱱᱟ᱾ ᱟᱨ ᱚᱱᱟ ᱫᱩᱯᱲᱩᱵ ᱨᱮᱫᱚ ᱜᱷᱟᱴ ᱯᱟᱨᱜᱟᱱᱟ ᱵᱟᱵᱟ ᱞᱚᱠᱷᱚᱱ ᱢᱟᱨᱰᱤ, ᱛᱟᱞᱥᱟᱵ ᱢᱟᱹᱡᱷᱤ ᱯᱟᱨᱜᱟᱱᱟ ᱵᱟᱵᱟ, ᱯᱚᱱᱰᱮ ᱦᱟᱥᱟ ᱯᱟᱨᱜᱟᱱᱟ ᱵᱟᱵᱟ ᱜᱚᱢᱠᱮ ᱵᱩᱫᱽᱫᱷᱮᱥᱣᱚᱨ ᱵᱟᱥᱠᱮ ᱟᱨ ᱰᱚᱠᱴᱚᱨ ᱡᱮ ᱮᱱ ᱵᱮᱥᱨᱟ ᱜᱚᱢᱠᱮ ᱥᱟᱶᱛᱮ ᱜᱩᱲᱟᱵᱟᱱᱫᱟ ᱢᱩᱞᱩᱠ ᱨᱤᱱ ᱥᱟᱱᱟᱢ ᱯᱟᱨᱜᱟᱱᱟ ᱵᱟᱵᱟ ᱟᱨ ᱜᱩᱲᱟᱵᱟᱱᱫᱟ ᱢᱩᱞᱩᱠ ᱨᱮᱱᱟᱜ ᱥᱟᱱᱟᱢ ᱟᱹᱛᱩ ᱨᱤᱱ ᱢᱟᱹᱡᱷᱤ ᱵᱟᱵᱟ, ᱱᱟᱭᱠᱮ ᱵᱟᱵᱟ, ᱜᱚᱰᱮᱛ ᱵᱟᱵᱟ ᱠᱚ ᱥᱮᱴᱮᱨ ᱠᱚ ᱛᱟᱦᱮᱸ ᱠᱟᱱᱟ᱾ ᱱᱚᱣᱟ ᱵᱷᱟᱨᱚᱛ ᱡᱟᱠᱟᱛ ᱥᱟᱱᱛᱟᱲ ᱥᱟᱶᱛᱟ ᱩᱛᱱᱟᱹᱣ ᱜᱟᱶᱛᱟ ᱟᱨ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ ᱦᱚᱛᱮᱛᱮ ᱡᱟᱦᱟᱸ ᱫᱩᱯᱲᱩᱵ ᱦᱩᱭ ᱥᱟᱹᱛ ᱮᱱᱟ, ᱚᱱᱟ ᱫᱩᱯᱲᱩᱵ ᱨᱮᱱᱟᱜ ᱥᱟᱛᱟᱢ ᱫᱚ ᱛᱟᱦᱮᱸ ᱠᱟᱱᱟ ᱜᱩᱲᱟᱵᱟᱱᱫᱟ ᱢᱩᱞᱩᱠ ᱨᱤᱱ ᱯᱤᱲ ᱯᱟᱨᱜᱟᱱᱟ ᱵᱟᱵᱟ, ᱢᱩᱞᱩᱠ ᱯᱟᱨᱜᱟᱱᱟ ᱵᱟᱵᱟ ᱠᱚᱣᱟᱜ ᱥᱩᱠ ᱫᱩᱠ ᱠᱟᱛᱷᱟ ᱵᱟᱲᱟᱭ ᱥᱟᱶᱛᱮ ᱡᱟᱹᱛᱤ ᱫᱷᱚᱨᱚᱢ ᱥᱟᱶᱛᱟ ᱞᱟᱦᱟ ᱥᱮᱫ ᱞᱟᱦᱟᱱᱛᱤ ᱨᱮᱱᱟᱜ ᱜᱟᱯᱟᱞᱢᱟᱨᱟᱣ, ᱜᱩᱲᱟᱵᱟᱱᱫᱟ ᱢᱩᱞᱩᱠ ᱨᱤᱱᱤᱡ ᱵᱚᱸᱜᱟ ᱛᱟᱞᱟᱭᱮᱱ ᱢᱟᱹᱱ ᱪᱚᱨᱚᱱ ᱯᱟᱨᱜᱟᱱᱟ ᱵᱟᱵᱟ ᱛᱤᱠᱤᱱ ᱵᱟᱹᱜᱤ ᱚᱴᱚ ᱟᱠᱟᱫ ᱥᱟᱶᱛᱟ ᱥᱚᱢᱟᱡᱽ ᱨᱮᱱᱟᱜ ᱦᱟᱢᱟᱞ ᱜᱚᱜ ᱵᱷᱟᱹᱨᱭᱟᱹ ᱜᱚᱜᱚᱜ ᱢᱟᱹᱱ ᱢᱟᱹᱪᱤ ᱨᱮ ᱨᱚᱦᱚᱭ ᱨᱩᱣᱟᱹᱲ ᱛᱤᱸᱜᱩ ᱵᱟᱵᱚᱫ ᱜᱟᱯᱟᱞᱢᱟᱨᱟᱣ, ᱜᱩᱲᱟᱵᱟᱱᱫᱟ ᱢᱩᱞᱩᱠ ᱨᱮ ᱢᱟᱹᱡᱷᱤ ᱯᱟᱨᱜᱟᱱᱟ ᱵᱟᱹᱠᱷᱩᱞ ᱵᱮᱱᱟᱣ ᱵᱟᱵᱚᱫ ᱜᱟᱯᱟᱞᱢᱟᱨᱟᱣ ᱥᱟᱶᱛᱮ ᱟᱨᱦᱚᱸ ᱱᱚᱝᱠᱟ ᱜᱮ ᱟᱹᱰᱤ ᱟᱭᱢᱟ ᱥᱟᱛᱟᱢ ᱫᱚ ᱛᱟᱦᱮᱸ ᱠᱟᱱᱟ᱾ ᱟᱨ ᱚᱱᱟ ᱫᱩᱯᱲᱩᱵ ᱨᱮ ᱥᱟᱱᱟᱢ ᱯᱟᱲᱟ ᱨᱮᱱᱟᱜ ᱥᱩᱠ ᱫᱩᱠ ᱟᱴᱮᱫ ᱟᱠᱟᱱ ᱯᱟᱹᱴᱤ ᱨᱮᱠᱚ ᱠᱚᱴᱟ ᱢᱤᱫ ᱠᱮᱫ ᱛᱮ, ᱫᱩᱠ ᱫᱚ ᱥᱟᱱᱟᱢ ᱠᱚᱛᱮ ᱜᱮᱠᱚ ᱥᱟᱞᱟ ᱫᱷᱟᱨᱮ ᱠᱟᱫ ᱛᱮ, ᱥᱩᱠ ᱟᱨ ᱥᱩᱞᱩᱠ ᱫᱚ ᱥᱟᱱᱟᱢ ᱠᱚᱛᱮ ᱜᱮᱠᱚ ᱥᱟᱢᱴᱟᱣ ᱨᱟᱠᱟᱵ ᱠᱮᱜᱼᱟ᱾ ᱥᱟᱶᱛᱮ ᱥᱟᱶᱛᱟ ᱥᱚᱢᱟᱡᱽ ᱡᱟᱹᱛᱤ ᱫᱷᱚᱨᱚᱢ ᱨᱚᱦᱚᱭ ᱨᱚᱯᱷᱟ ᱨᱤᱞᱟᱹᱢᱟᱞᱟ ᱞᱟᱹᱜᱤᱫ ᱛᱮᱠᱷᱟᱱ ᱚᱞ ᱜᱩᱨᱩ ᱫᱷᱚᱨᱚᱢ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱᱟᱜ ᱩᱫᱩᱜ ᱦᱚᱨ ᱫᱤᱥᱟᱹ ᱛᱮᱜᱮ ᱪᱟᱞᱟᱜ ᱦᱩᱭ ᱟᱵᱚᱱᱟ ᱢᱮᱱᱛᱮ ᱚᱱᱟ ᱫᱩᱯᱲᱩᱵ ᱨᱮ ᱢᱤᱫ ᱯᱟᱨᱜᱟᱱᱟ ᱵᱟᱵᱟ ᱠᱤᱱ ᱞᱟᱹᱭ ᱥᱚᱫᱚᱨ ᱠᱮᱜᱼᱟ᱾ ᱛᱚᱵᱮ ᱫᱮᱞᱟᱵᱚᱱ ᱚᱱᱟ ᱠᱷᱟᱴᱚ ᱫᱷᱟᱨᱟ ᱵᱷᱤᱰᱤᱭᱳ ᱵᱚ ᱧᱮᱞ ᱥᱟᱢᱜᱮ ᱞᱮᱜᱮ᱾ ᱱᱚᱰᱮ ᱢᱟᱲᱟᱝ ᱟᱠᱚ ᱱᱩᱭ ᱡᱟᱦᱟᱸ ᱦᱟᱸᱜ ᱦᱮᱱᱟᱭ ᱜᱮᱭᱟ ᱟᱠᱚ ᱢᱩᱞᱩᱠ ᱨᱤᱱᱤᱡ ᱵᱟᱝ ᱛᱚᱨᱚᱯ ᱨᱤᱱᱤᱡ ᱢᱟ, ᱱᱤᱛᱚᱜ ᱟᱠᱚ ᱡᱟᱦᱟᱸ ᱛᱤᱱᱟᱹᱜ ᱱᱚᱰᱮ ᱦᱮᱱᱟᱜᱼᱟ, ᱟᱹᱞᱤᱧ ᱢᱮᱱᱟ ᱜᱩᱲᱟᱹᱵᱟᱱᱫᱟ ᱛᱷᱟᱱᱟ ᱨᱮ ᱡᱤᱯᱤ ᱦᱮᱱᱟᱜᱼᱟ, ᱚᱱᱟ ᱡᱤᱯᱤ ᱨᱮ ᱢᱤᱫᱴᱟᱝ ᱢᱤᱫᱴᱟᱝ ᱠᱟᱛᱮ ᱟᱠᱚ ᱯᱤᱲ ᱯᱟᱨᱜᱟᱱᱟ ᱠᱚ ᱵᱟᱪᱷᱟᱣ ᱢᱟ᱾ ᱟᱨ ᱚᱱᱟ ᱡᱤᱯᱤ ᱨᱮ ᱛᱤᱱᱟᱹᱜ ᱟᱹᱛᱩ ᱦᱮᱱᱟᱜᱼᱟ, ᱛᱤᱱᱟᱹᱜ ᱢᱟᱹᱡᱷᱤ ᱢᱮᱱᱟᱜ ᱠᱚᱣᱟ, ᱩᱱᱠᱩ ᱡᱚᱛᱚ ᱠᱚ ᱡᱚᱴᱟᱜ ᱢᱟ, ᱛᱚᱨᱚᱯ ᱯᱟᱨᱜᱟᱱᱟ ᱩᱱᱤ ᱦᱚᱸ ᱜᱚᱲᱚ ᱟᱠᱚ ᱢᱟ᱾ ᱟᱨ ᱚᱱᱟ ᱥᱟᱞᱟᱜ ᱛᱮ ᱚᱱᱟ ᱡᱟᱦᱟᱸ ᱥᱩᱨ ᱠᱚᱨᱮᱱ ᱡᱟᱦᱟᱸ ᱛᱤᱱᱟᱹᱜ ᱢᱟᱹᱡᱷᱤ ᱠᱚ ᱠᱚ ᱛᱟᱦᱮᱱᱟ, ᱩᱱᱠᱩ ᱛᱟᱦᱮᱸ ᱛᱩᱞᱩᱡ ᱚᱸᱰᱮ ᱚᱱᱟ ᱟᱹᱛᱩ ᱨᱮᱫᱚ ᱱᱤᱦᱟᱹᱛᱤ ᱟᱠᱚ ᱢᱟᱱᱮ 10ᱴᱤ ᱦᱮᱱᱟᱜ ᱠᱚᱣᱟ ᱟᱹᱛᱩ, ᱛᱟᱦᱚᱞᱮ 10ᱴᱤ ᱢᱟᱹᱡᱷᱤ ᱫᱚ ᱱᱤᱦᱟᱹᱛᱤ ᱫᱚᱨᱠᱟᱨ᱾ ᱟᱨ ᱩᱱᱠᱩ ᱤᱫᱤ ᱠᱟᱛᱮ ᱜᱮ ᱟᱠᱚ ᱢᱤᱫᱴᱟᱝ ᱯᱤᱲ ᱯᱟᱨᱜᱟᱱᱟ ᱠᱚ ᱵᱟᱪᱷᱟᱣ ᱢᱟ᱾ ᱱᱚᱝᱠᱟ ᱡᱩᱫᱤ ᱠᱚ ᱵᱟᱪᱷᱟᱣ ᱠᱚᱣᱟ, ᱟᱠᱚ ᱱᱚᱣᱟ ᱜᱩᱲᱟᱹᱵᱟᱱᱫᱟ ᱡᱟᱦᱟᱸ ᱛᱤᱱ ᱢᱟᱨᱟᱝ ᱵᱞᱚᱠ ᱢᱮᱱᱟᱜ, ᱟᱠᱚ ᱟᱹᱰᱤ ᱞᱟᱜᱮ ᱠᱚ ᱵᱟᱪᱷᱟᱣ ᱦᱚᱪᱚ ᱠᱟᱜᱼᱟ᱾ ᱪᱤᱠᱟᱹᱛᱮ ᱟᱞᱮ ᱡᱚᱠᱷᱚᱱ ᱱᱩᱠᱤᱱ ᱜᱚᱢᱠᱮ ᱛᱤᱠᱤᱱ ᱟᱞᱮ ᱥᱮᱫ ᱠᱤᱱ ᱪᱟᱞᱟᱣᱮᱱᱟ ᱩᱲᱤᱥᱥᱟ ᱛᱮ, ᱩᱱ ᱡᱚᱠᱷᱟ ᱟᱞᱮ ᱥᱟᱨᱚᱥᱠᱚᱬᱟ ᱵᱞᱚᱠ ᱨᱮ ᱯᱷᱟᱥᱴ ᱟᱹᱞᱤᱧ ᱠᱚ ᱵᱟᱝ ᱤᱭᱟᱹ ᱟᱠᱟᱫ ᱞᱤᱧᱟ, ᱵᱟᱪᱷᱚᱱ ᱟᱠᱟᱫ ᱞᱤᱧᱟ ᱯᱤᱲ ᱯᱟᱨᱜᱟᱱᱟ ᱯᱟᱹᱴᱤᱭᱟᱹ ᱠᱚ᱾ ᱢᱮᱱᱠᱷᱟᱱ ᱟᱞᱮᱭᱟᱜ ᱡᱤᱯᱤ ᱨᱮ ᱥᱟᱠᱥᱮᱥ ᱮᱱᱟ᱾ ᱚᱸᱰᱮ ᱠᱷᱚᱱ ᱞᱮ ᱪᱟᱞᱟᱣᱮᱱᱟ ᱥᱟᱝᱠᱷᱟ ᱵᱷᱟᱝᱜᱟ ᱡᱤᱯᱤ, ᱚᱸᱰᱮ ᱪᱟᱞᱟᱣᱮᱱᱟ, ᱚᱸᱰᱮ ᱦᱚᱸᱞᱮ ᱵᱟᱪᱷᱟᱣ ᱠᱮᱫᱟ᱾ ᱚᱸᱰᱮ ᱠᱷᱚᱱ ᱞᱮ ᱡᱚᱠᱟ ᱞᱮ ᱪᱟᱞᱟᱣᱮᱱᱟ, ᱡᱚᱠᱟ ᱦᱚᱸᱞᱮ ᱵᱟᱪᱷᱟᱣ ᱠᱮᱫᱟ᱾ ᱚᱱᱠᱟᱛᱮ ᱯᱩᱠᱷᱩᱨᱤᱭᱟᱹ, ᱯᱩᱠᱷᱩᱨᱤᱭᱟᱹ ᱠᱷᱚᱱ ᱦᱚᱸᱞᱮ ᱞᱚᱴᱟ, ᱞᱚᱴᱟ ᱠᱷᱚᱱ ᱞᱮ ᱪᱟᱞᱟᱣᱮᱱᱟ ᱛᱮᱨᱚ ᱱᱟᱭᱠᱟ, ᱟᱨᱦᱚᱸ ᱚᱱᱠᱟᱛᱮ ᱢᱩᱨᱩᱞᱤᱭᱟᱹ᱾ ᱱᱚᱝᱠᱟ ᱠᱟᱛᱮ ᱜᱮ ᱟᱞᱮ ᱚᱱᱟ 55 ᱡᱚᱱ ᱫᱚᱞᱮ ᱠᱚᱢᱯᱞᱤᱴ ᱠᱮᱜᱼᱟ᱾ ᱛᱟᱨᱯᱚᱨᱮ 56 ᱡᱚᱱ ᱦᱟᱸᱜ ᱱᱤᱛᱚᱜ ᱦᱚᱸᱞᱮ ᱠᱚᱢᱯᱞᱤᱴᱟ᱾ ᱟᱫᱚ ᱚᱱᱟᱛᱤᱧ ᱢᱮᱱᱟ, ᱡᱟᱦᱟᱸᱭ ᱩᱱᱤ ᱛᱚᱨᱚᱯ ᱯᱟᱨᱜᱟᱱᱟ ᱟᱨ ᱵᱟᱝᱠᱷᱟᱱ ᱯᱟᱨᱥᱮᱛ ᱞᱮᱠᱟ ᱦᱮᱱᱟᱭᱟ, ᱩᱱᱤ ᱫᱚ ᱢᱮᱱ ᱠᱮᱫ ᱠᱷᱟᱱ ᱫᱚ ᱟᱡ ᱱᱤᱦᱟᱹᱛᱤ ᱜᱚᱲᱚᱣᱟᱭ ᱢᱟᱭ ᱢᱟᱹᱡᱷᱤ, ᱟᱨ ᱤᱱᱟᱹ ᱠᱷᱟᱱ ᱫᱚ ᱚᱱᱟ ᱠᱟᱹᱢᱤ ᱦᱩᱭᱩᱜᱼᱟ᱾ ᱟᱨ ᱵᱟᱝᱠᱷᱟᱱ ᱫᱚ ᱱᱚᱝᱠᱟ ᱛᱮᱫᱚ ᱟᱠᱚᱣᱟᱜ ᱛᱟᱦᱮᱱ ᱠᱟᱱ ᱜᱮᱭᱟ ᱥᱮ᱾ ᱚᱱᱟᱛᱮ ᱡᱩᱢᱤᱫᱚᱜ ᱫᱚᱨᱠᱟᱨ ᱟᱨ ᱢᱟᱹᱡᱷᱤ ᱠᱚᱣᱟᱜ ᱠᱮᱴᱮᱡ ᱫᱟᱲᱮ ᱫᱚᱨᱠᱟᱨ᱾ ᱡᱩᱢᱤᱫ ᱞᱮᱱᱠᱷᱟᱱ ᱜᱮ ᱱᱚᱣᱟ ᱟᱠᱚᱣᱟᱜ ᱡᱟᱦᱟᱸ ᱛᱤᱱᱟᱹᱜ ᱯᱤᱲ ᱵᱟᱭ ᱛᱟᱦᱮᱱᱟ, ᱚᱱᱟ ᱠᱚ ᱡᱚᱛᱚ ᱠᱚ ᱵᱮᱨᱮᱫ ᱞᱮᱠᱷᱟᱱ ᱜᱮ ᱟᱠᱚᱭᱤᱡ ᱡᱟᱦᱟᱸ ᱞᱮᱠᱟ ᱤᱱᱟᱹ ᱢᱮ ᱜᱷᱟᱴ ᱯᱟᱨᱜᱟᱱᱟ ᱢᱟ ᱢᱮᱱᱟᱭ ᱜᱮᱭᱟ, ᱟᱨ ᱟᱠᱚ ᱡᱟᱦᱟᱸ ᱛᱚᱨᱚᱯ ᱯᱟᱨᱜᱟᱱᱟ ᱩᱱᱤ ᱦᱚᱸ ᱦᱮᱱᱟᱭ ᱜᱮᱭᱟ᱾ ᱱᱤᱛᱚᱜ ᱯᱤᱲ ᱠᱚ ᱵᱮᱨᱮᱫ ᱞᱮᱠᱚ ᱠᱷᱟᱱ ᱟᱠᱚ ᱠᱚ ᱠᱮᱴᱮᱡᱚᱜᱼᱟ, ᱟᱨ ᱵᱟᱝᱠᱷᱟᱱ ᱫᱚ ᱵᱟᱠᱚ ᱠᱮᱴᱮᱡᱚᱜᱼᱟ᱾ ᱵᱟᱝᱠᱷᱟᱱ ᱱᱚᱝᱠᱟ ᱢᱟᱹᱡᱷᱤ ᱢᱟᱹᱡᱷᱤ ᱵᱟᱠᱚ ᱩᱯᱨᱩᱢ ᱫᱟᱲᱮᱭᱟᱜᱼᱟ᱾ ᱟᱹᱞᱤᱧ ᱪᱮᱫ ᱞᱮᱠᱟᱛᱮ ᱟᱹᱞᱤᱧ ᱯᱤᱲ ᱯᱟᱨᱜᱟᱱᱟ ᱦᱩᱭ ᱠᱟᱛᱮ ᱟᱹᱞᱤᱧ ᱢᱟᱹᱡᱷᱤ ᱡᱟᱦᱟᱸ ᱛᱤᱱᱟᱹᱜ ᱞᱤᱧ ᱦᱚᱦᱚ ᱟᱠᱚᱣᱟ, ᱟᱹᱞᱤᱧ ᱱᱤᱛ ᱠᱚ ᱥᱩᱨᱩᱜ ᱠᱟᱱᱟ ᱟᱨ ᱞᱮ ᱜᱟᱞᱢᱟᱨᱟᱣ ᱠᱟᱱᱟ᱾ ᱚᱱᱟ ᱤᱫᱤ ᱠᱟᱛᱮ ᱵᱟᱹᱭ ᱵᱟᱹᱭ ᱛᱮ ᱟᱹᱞᱤᱧ ᱦᱟᱸᱜ ᱞᱟᱦᱟ ᱥᱮᱫ ᱞᱤᱧ ᱪᱟᱞᱟᱣ ᱤᱫᱤᱜ ᱠᱟᱱᱟ᱾ ᱟᱵᱚᱣᱟᱜ ᱥᱟᱶᱛᱟ ᱤᱫᱤ ᱠᱟᱛᱮ, ᱡᱟᱹᱛᱤ ᱤᱫᱤ ᱠᱟᱛᱮ, ᱫᱷᱚᱨᱚᱢ ᱤᱫᱤ ᱠᱟᱛᱮ ᱱᱚᱝᱠᱟ᱾ ᱟᱨ ᱟᱵᱚ ᱡᱟᱦᱟᱸ ᱵᱚᱱ ᱢᱮᱱᱮᱫ ᱜᱮᱭᱟ ᱪᱤᱠᱤ ᱤᱫᱤ ᱠᱟᱛᱮ ᱢᱟ ᱟᱹᱞᱤᱧ ᱢᱟ ᱢᱟᱲᱟᱝ ᱠᱷᱚᱱ ᱫᱚᱨᱚᱫᱤᱭᱟᱹ ᱦᱚᱲ ᱠᱟᱱᱟᱞᱤᱧ᱾ ᱟᱨ ᱚᱱᱟ ᱪᱤᱠᱤ ᱤᱫᱤ ᱠᱟᱛᱮ ᱦᱚᱸ ᱱᱤᱛ ᱦᱚᱸ ᱟᱹᱞᱤᱧ ᱞᱤᱧ ᱠᱟᱹᱢᱤ ᱠᱟᱱ ᱜᱮᱭᱟ᱾ ᱢᱟᱲᱟᱝ ᱞᱤᱧ ᱠᱟᱹᱢᱤ ᱠᱟᱱ ᱛᱟᱦᱮᱸᱫ ᱮᱥᱮᱠᱟ ᱯᱟᱦᱴᱟ ᱠᱷᱚᱱ, ᱱᱤᱛᱚᱜ ᱫᱚ ᱢᱮᱱ ᱠᱮᱫ ᱠᱷᱟᱱ ᱟᱨ ᱢᱤᱫᱴᱟᱝ ᱱᱚᱝᱠᱟᱱᱤᱡ ᱚᱨᱜᱟᱱᱟᱭᱤᱡᱽ ᱮᱫᱼᱟ ᱡᱮ ᱩᱱᱤ ᱫᱚ ᱯᱚᱱᱰᱤᱛ ᱜᱩᱨᱩ ᱜᱚᱢᱠᱮ ᱩᱱᱤ ᱜᱚᱲᱚᱢ ᱠᱩᱲᱤ ᱫᱚᱦᱚ ᱟᱠᱟᱫᱮᱭᱟ ᱵᱟᱜᱷᱨᱟᱭ ᱦᱮᱢᱵᱨᱚᱢ᱾ ᱩᱱᱤ ᱟᱨᱦᱚᱸ ᱩᱱᱤ ᱫᱚ ᱱᱟᱦᱟᱜ ᱱᱤᱛᱚᱜ ᱱᱚᱝᱠᱟ ᱠᱟᱜ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲ ᱢᱚᱰᱮᱞ ᱥᱠᱩᱞᱮ ᱵᱮᱱᱟᱣ ᱟᱠᱟᱫ᱾ ᱚᱱᱟ ᱢᱚᱰᱮᱞ ᱥᱠᱩᱞ ᱠᱷᱚᱱ ᱱᱮᱥ ᱟᱞᱮ ᱢᱮᱴᱨᱤᱠ, ᱚᱱᱮ ᱟᱵᱚ ᱱᱚᱣᱟ ᱳᱭᱮᱥᱴ ᱵᱮᱝᱜᱚᱞ, ᱚᱸᱰᱮ ᱠᱷᱚᱱ ᱟᱴ ᱡᱚᱱ ᱠᱚᱲᱟ ᱢᱮᱴᱨᱤᱠ ᱯᱷᱟᱥᱴ ᱠᱞᱟᱥ ᱠᱟᱛᱮ ᱠᱚ ᱚᱰᱚᱠ ᱟᱠᱟᱱᱟ᱾ 80% ᱠᱷᱚᱱ 85 ᱫᱷᱟᱹᱨᱤᱡ ᱠᱚ ᱫᱚᱦᱚ ᱟᱠᱟᱫ ᱩᱱᱠᱩ ᱠᱚᱲᱟ ᱜᱤᱫᱽᱨᱟᱹ᱾ ᱢᱮᱱᱠᱷᱟᱱ ᱟᱵᱚ ᱩᱰᱤᱥᱟ, ᱡᱷᱟᱲᱠᱷᱚᱸᱰ ᱟᱨ ᱵᱤᱦᱟᱨ ᱨᱮ ᱱᱚᱜᱼᱚ ᱱᱚᱝᱠᱟ ᱠᱟᱛᱮ ᱟᱵᱚᱣᱟᱜ ᱱᱚᱣᱟ ᱯᱚᱱᱰᱤᱛ ᱜᱩᱨᱩ ᱜᱚᱢᱠᱮ ᱛᱟᱹᱠᱤᱱᱟᱜ ᱢᱚᱰᱮᱞ ᱥᱠᱩᱞ ᱠᱷᱚᱱ ᱱᱚᱜᱼᱚ ᱱᱚᱝᱠᱟ ᱟᱞᱮ ᱫᱚᱞᱮ ᱤᱭᱟᱹ᱾ ᱚᱱᱟᱛᱮ ᱟᱹᱞᱤᱧ ᱞᱟᱹᱭᱟ, ᱟᱵᱚ ᱡᱩᱫᱤ ᱵᱚ ᱪᱮᱫᱟ, ᱢᱮᱱᱠᱷᱟᱱ ᱚᱸᱰᱮ ᱠᱷᱚᱱ ᱫᱚ ᱟᱵᱚᱨᱮᱱ ᱜᱤᱫᱽᱨᱟᱹ ᱟᱵᱚᱣᱟᱜ ᱛᱮᱠᱚ ᱪᱮᱫᱟ᱾ ᱱᱚᱜᱼᱚ ᱱᱚᱝᱠᱟ ᱡᱩᱫᱤ ᱟᱵᱚᱨᱮᱱ ᱟᱵᱚ ᱛᱮᱠᱚ ᱪᱮᱫᱟ, ᱛᱟᱦᱚᱞᱮ ᱫᱚ ᱟᱵᱚᱣᱟᱜ ᱫᱷᱚᱨᱚᱢ ᱨᱮᱱᱟᱜ ᱡᱚᱛᱚᱣᱟᱜ ᱞᱟᱭᱼᱞᱟᱠᱪᱟᱨ, ᱟᱹᱨᱤᱪᱟᱹᱞᱤ ᱦᱚᱸᱠᱚ ᱵᱟᱲᱟᱭ ᱫᱟᱲᱮᱭᱟᱜᱼᱟ᱾ ᱟᱨ ᱚᱱᱠᱟ ᱠᱟᱛᱮ ᱱᱟᱜ ᱟᱵᱚ ᱚᱞ ᱪᱤᱠᱤ ᱠᱷᱚᱱ ᱫᱚ ᱡᱚᱛᱚᱣᱟᱜ ᱡᱤᱱᱤᱥ ᱵᱚᱱ ᱧᱟᱢ ᱫᱟᱲᱮᱭᱟᱜᱼᱟ᱾ ᱪᱤᱠᱟᱹᱛᱮ ᱜᱩᱨᱩ ᱜᱚᱢᱠᱮ ᱛᱟᱹᱠᱤᱱ ᱡᱟᱦᱟᱸ ᱠᱤᱱ ᱞᱟᱹᱭ ᱟᱹᱜᱩ ᱟᱠᱟᱫ, ᱚᱱᱟ ᱦᱚᱨ ᱰᱟᱦᱟᱨ ᱛᱮᱵᱚ ᱯᱟᱸᱡᱟ ᱞᱮᱠᱷᱟᱱ ᱟᱵᱚᱣᱟᱜ ᱡᱤᱱᱤᱥ ᱫᱚ ᱟᱵᱚ ᱛᱮᱵᱚ ᱧᱟᱢ ᱫᱟᱲᱮᱭᱟᱜᱼᱟ᱾ ᱚᱱᱟᱛᱮ ᱟᱹᱞᱤᱧ ᱞᱤᱧ ᱢᱮᱱᱮᱫ ᱜᱮᱭᱟ, ᱱᱚᱰᱮ ᱟᱠᱚ ᱞᱟᱜᱮ ᱫᱷᱟᱨᱟ ᱠᱚ ᱵᱮᱨᱮᱫ ᱞᱮᱠᱷᱟᱱ ᱜᱮ ᱯᱤᱲ, ᱟᱨ ᱤᱱᱟᱹ ᱠᱷᱟᱱ ᱜᱮ ᱡᱚᱛᱚ ᱢᱟᱹᱡᱷᱤ ᱠᱚ ᱥᱟᱢᱴᱟᱣᱟ᱾ ᱟᱨ ᱱᱚᱝᱠᱟ ᱠᱟᱛᱮ ᱫᱩᱲᱩᱵ ᱞᱮᱱᱠᱷᱟᱱ ᱜᱮ ᱱᱟᱦᱟᱜ ᱡᱚᱛᱚ ᱟᱵᱚ ᱡᱟᱹᱛᱤ, ᱫᱷᱚᱨᱚᱢ, ᱥᱟᱶᱛᱟ ᱠᱟᱛᱷᱟ ᱱᱟᱦᱟᱜ ᱡᱚᱛᱚᱣᱟᱜ ᱵᱚᱱ ᱧᱟᱢ ᱫᱟᱲᱮᱭᱟᱜᱼᱟ᱾ ᱟᱨ ᱵᱟᱝᱠᱷᱟᱱ ᱫᱚ ᱱᱚᱝᱠᱟ ᱡᱩᱫᱤ ᱵᱟᱵᱚ ᱵᱮᱨᱮᱫ ᱞᱮᱠᱷᱟᱱ ᱚᱱᱟ ᱡᱤᱱᱤᱥ ᱵᱟᱭ ᱧᱟᱢᱟ᱾ ᱤᱱᱟᱹᱜ ᱢᱮᱱ ᱠᱟᱛᱮ ᱜᱮ ᱟᱹᱞᱤᱧ ᱞᱤᱧ ᱫᱩᱲᱩᱵ ᱠᱟᱱᱟ᱾ ᱱᱚᱜᱼᱚᱭ ᱯᱮ ᱧᱮᱞ ᱠᱮᱫ ᱜᱮ ᱛᱟᱵᱚᱱᱟ ᱟᱨ ᱯᱮ ᱵᱟᱰᱟᱭ ᱠᱮᱫ ᱜᱮ ᱛᱟᱵᱚᱱᱟ, ᱫᱷᱚᱨᱚᱢ ᱜᱩᱨᱩ ᱚᱞ ᱜᱩᱨᱩ ᱜᱚᱢᱠᱮ ᱛᱟᱹᱠᱤᱱᱟᱜ ᱩᱢᱩᱞ ᱨᱮ ᱡᱟᱦᱟᱸᱭ ᱠᱚᱵᱚ ᱛᱟᱦᱮᱱᱟ, ᱩᱱᱠᱩ ᱠᱚᱜᱮ ᱥᱟᱨᱱᱟ ᱫᱷᱚᱨᱚᱢ ᱨᱮᱫᱚ ᱥᱟᱢᱴᱟᱣ ᱨᱮᱵᱚ ᱛᱟᱦᱮᱱᱟ ᱢᱮᱱᱛᱮ ᱛᱮᱦᱮᱧᱟᱜ ᱵᱷᱤᱰᱤᱭᱳ ᱨᱮᱫᱚ ᱱᱚᱣᱟ ᱜᱤᱧ ᱛᱩᱢᱟᱹᱞ ᱧᱟᱢ ᱟᱠᱟᱣᱟᱫ ᱵᱚᱱᱟ᱾ ᱢᱟ ᱮᱱᱠᱷᱟᱱ ᱥᱟᱱᱟᱢ ᱵᱚᱭᱦᱟ ᱢᱤᱥᱤ ᱠᱚ, ᱛᱮᱦᱮᱧᱟᱜ ᱱᱤᱛᱚᱜᱟᱜ ᱵᱷᱤᱰᱤᱭᱳ ᱫᱚ ᱱᱤᱭᱟᱹ ᱠᱚ ᱢᱮᱱ ᱵᱟᱲᱟ ᱠᱟᱛᱮ ᱜᱤᱧ ᱰᱩᱜᱤᱭᱮᱫ ᱛᱟᱵᱚᱱᱟ᱾ ᱢᱟ ᱮᱱᱠᱷᱟᱱ ᱥᱟᱱᱟᱢ ᱵᱚᱭᱦᱟ ᱢᱤᱥᱤ ᱠᱚ, ᱢᱩᱪᱟᱹᱫ ᱨᱮ ᱟᱨᱦᱚᱸ ᱫᱚᱦᱲᱟ ᱛᱮ ᱥᱟᱱᱟᱢ ᱠᱚ ᱡᱚᱦᱟᱨ᱾